ᱟᱹᱰᱤ ᱢᱟᱱᱚᱛᱟᱱ ᱜᱚᱜᱚ ᱵᱟᱵᱟ, ᱵᱚᱭᱦᱟ ᱢᱤᱥᱨᱟ ᱠᱚ, ᱫᱤᱥᱚᱢ ᱯᱮᱲᱟ ᱠᱚ, ᱟᱞᱮ ᱥᱮᱫ ᱠᱷᱚᱱ, ᱤᱧ ᱯᱟᱦᱴᱟ ᱥᱮᱫ ᱠᱷᱚᱱ ᱱᱚᱣᱟ ᱦᱩᱞ ᱢᱟᱦᱟ ᱞᱟᱥᱟᱲᱦᱮᱫ ᱛᱮ ᱦᱩᱞ ᱡᱚᱦᱟᱨ, ᱡᱚᱛᱚ ᱠᱚᱜᱮ ᱡᱚᱦᱟᱨ᱾ ᱛᱚᱵᱮ ᱟᱵᱚ ᱫᱚ ᱥᱟᱞᱮᱠ ᱥᱟᱞ, ᱵᱚᱪᱷᱚᱨ ᱵᱚᱪᱷᱚᱨ ᱜᱮ ᱦᱩᱞ ᱢᱟᱦᱟ ᱵᱚᱱ ᱢᱟᱱᱟᱣ ᱟᱹᱜᱩᱭᱮᱫᱟ᱾ ᱭᱟᱱᱤ ᱠᱤ 1855 30 ᱡᱩᱱ ᱦᱤᱞᱳᱜ ᱵᱷᱚᱜᱽᱱᱟᱰᱤ ᱨᱮ ᱫᱤᱥᱚᱢ ᱦᱚᱲ ᱠᱚ, ᱭᱟᱱᱤ ᱠᱤ 30,000 ᱦᱚᱲ ᱠᱚ ᱡᱟᱨᱣᱟ ᱞᱮᱱ ᱛᱟᱦᱮᱸ ᱠᱟᱱᱟ ᱟᱵᱚᱨᱮᱱ ᱦᱟᱯᱲᱟᱢ ᱠᱚ ᱭᱟ ᱫᱤᱞᱜᱟᱹᱨᱤᱭᱟᱹ ᱠᱚᱣᱟᱜ ᱦᱚᱦᱚ ᱛᱮ, ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱟᱨ ᱢᱮᱛᱟᱜ ᱢᱮ ᱦᱟᱨᱢᱟ, ᱵᱷᱩᱡᱩ ᱵᱤᱡᱚᱭ ᱟᱨ ᱪᱟᱢᱯᱟᱹᱭ, ᱪᱟᱸᱫᱽᱨᱟᱭ, ᱞᱚᱠᱷᱚᱱ ᱟᱨ ᱥᱟᱢ ᱯᱟᱨᱜᱟᱱᱟ᱾ ᱫᱤᱥᱚᱢ ᱨᱮ ᱯᱟᱨᱜᱟᱱᱟ ᱠᱚ ᱛᱟᱦᱮᱸ ᱠᱟᱱ ᱛᱟᱵᱚᱱᱟ, ᱫᱮᱥ ᱢᱟᱹᱡᱷᱤ ᱠᱚ ᱛᱟᱦᱮᱸ ᱠᱟᱱᱟ, ᱟᱛᱳ ᱢᱟᱹᱡᱷᱤ ᱠᱚ ᱛᱟᱦᱮᱸ ᱠᱟᱱᱟ᱾ ᱡᱚᱛᱚ ᱜᱮ ᱢᱟᱹᱡᱷᱤ ᱯᱟᱨᱟᱱᱤᱠ ᱠᱚ ᱞᱟᱹᱜᱤᱫ ᱛᱮ ᱟᱛᱳ ᱜᱟᱶᱛᱟ ᱞᱮ ᱥᱮᱫᱟᱭ ᱠᱷᱚᱱ ᱜᱮ ᱪᱟᱞᱟᱣ ᱦᱤᱡᱩᱜ ᱠᱟᱱᱟ᱾ ᱟᱨ ᱱᱚᱣᱟ ᱛᱟᱞᱟ ᱨᱮᱜᱮ ᱟᱹᱰᱤ ᱞᱮᱠᱟ ᱠᱚ ᱠᱩᱨᱩᱢᱩᱴᱩ ᱞᱮᱫ ᱜᱮᱭᱟ ᱡᱮ ᱟᱵᱚᱣᱟᱜ ᱥᱚᱢᱟᱡᱽ ᱵᱟᱧᱪᱟᱣ ᱞᱟᱹᱜᱤᱫ, ᱢᱮᱱᱠᱷᱟᱱ ᱩᱱ ᱚᱠᱛᱚ ᱨᱮ ᱢᱤᱫᱴᱮᱡ ᱜᱮ ᱥᱟᱦᱟᱨᱟ ᱧᱟᱢ ᱮᱱᱟ, ᱚᱱᱟ ᱠᱟᱱᱟ ᱦᱩᱞ᱾ ᱦᱩᱞ ᱦᱩᱭᱩᱜ ᱨᱮᱭᱟᱜ ᱠᱟᱨᱚᱱ ᱫᱚ ᱱᱚᱣᱟ ᱠᱟᱱᱟ, ᱢᱟᱦᱟᱡᱚᱱ, ᱚᱠᱚᱭ ᱫᱚ ᱢᱟᱦᱟᱡᱚᱱ ᱫᱚ ᱜᱷᱩᱥᱠᱷᱳᱨ, ᱵᱮᱫᱟᱭᱟ, ᱯᱟᱹᱯᱤᱥᱴᱟ, ᱠᱟᱴ ᱡᱤᱵᱟᱹ, ᱟᱵᱚᱣᱟᱜ ᱰᱟᱸᱰ ᱠᱚ ᱥᱤᱵᱟᱹᱲ ᱠᱮᱫ ᱵᱚᱱᱟ, ᱨᱚᱰᱚᱡ ᱠᱚᱪᱞᱚᱱ ᱠᱟᱛᱮ, ᱢᱮᱛᱟᱜ ᱢᱮ ᱟᱵᱚᱨᱮᱱ ᱠᱟᱹᱲᱢᱤ ᱞᱮᱠᱟ ᱠᱚ ᱠᱷᱟᱴᱟᱣ ᱠᱮᱫ ᱠᱚᱣᱟ ᱟᱵᱚᱨᱮᱱ, ᱢᱮᱛᱟᱜ ᱢᱮ ᱢᱟᱹᱭ ᱛᱟᱠᱚ, ᱫᱤᱫᱤ ᱛᱟᱠᱚ ᱥᱮ ᱜᱷᱟᱨᱚᱸᱡᱽ ᱨᱮᱱ ᱠᱚ᱾ ᱚᱠᱚᱭ ᱫᱚ ᱢᱟᱦᱟᱡᱚᱱ ᱞᱟᱹᱵᱩᱡ ᱪᱟᱹᱵᱩᱡ ᱠᱟᱛᱮ ᱟᱵᱚ ᱯᱚᱭᱥᱟ ᱴᱟᱠᱟ ᱠᱚ ᱮᱢᱟᱫ ᱵᱚᱱ, ᱫᱷᱚᱱ ᱥᱚᱢᱯᱚᱛᱤ ᱵᱚᱱ ᱮᱢᱟᱫ ᱵᱚᱱ ᱠᱚ, ᱢᱮᱱᱠᱷᱟᱱ ᱛᱟᱭᱚᱢ ᱫᱚ ᱚᱱᱟ ᱟᱹᱫᱟᱹᱭ ᱜᱮ ᱵᱟᱝ ᱟᱹᱫᱟᱹᱭ᱾ ᱟᱨ ᱱᱚᱣᱟ ᱞᱮᱠᱟ ᱛᱮᱜᱮ ᱟᱹᱰᱤ ᱟᱸᱴ ᱠᱚ, ᱢᱮᱛᱟᱜ ᱢᱮ, ᱟᱵᱚ ᱪᱮᱛᱟᱱ ᱨᱮ ᱱᱟᱦᱟᱪᱟᱨ ᱪᱟᱞᱟᱣ ᱞᱮᱠᱚ ᱫᱷᱤᱨᱤ ᱫᱷᱤᱨᱤ ᱵᱟᱲᱟᱭ ᱠᱟᱱ ᱛᱟᱦᱮᱸᱫ᱾ ᱟᱨ ᱚᱱᱟᱨᱮ ᱵᱩᱡᱷᱟᱹᱣ ᱠᱟᱜ ᱢᱮ, ᱤᱝᱨᱮᱡᱽ ᱨᱮᱱ ᱫᱟᱨᱳᱜᱟ ᱠᱚ, ᱢᱮᱛᱟᱜ ᱢᱮ, ᱢᱟᱭᱥᱟᱞᱟᱞ ᱫᱟᱨᱳᱜᱟ ᱞᱮᱠᱟᱱ ᱯᱟᱯᱤᱥᱴᱟ ᱦᱚᱲ ᱠᱚ ᱚᱱᱟ ᱨᱮᱠᱚ ᱢᱤᱞ ᱢᱤᱥᱤ ᱠᱟᱱ ᱛᱟᱦᱮᱸ ᱠᱟᱱ ᱤᱭᱟᱹᱛᱮ ᱩᱱᱟᱹᱜ ᱜᱮ ᱯᱟᱣᱟᱨ ᱠᱚ ᱟᱲᱟᱜ ᱠᱟᱣᱟᱫ ᱠᱚ ᱛᱟᱦᱮᱸ ᱠᱟᱱᱟ ᱡᱮ ᱩᱱᱟᱹᱜ ᱠᱚ ᱠᱚᱪᱞᱚᱱ ᱵᱚᱱ ᱛᱟᱦᱮᱸ ᱨᱮᱦᱚᱸ ᱦᱟᱦᱟᱜ ᱫᱚ ᱛᱷᱚᱲᱟ ᱦᱚᱸ ᱵᱟᱠᱚ ᱢᱮᱱ ᱞᱮᱫ ᱛᱟᱦᱮᱸᱫ ᱢᱮᱱᱛᱮ ᱢᱤᱫ ᱜᱟᱸᱰᱚ ᱢᱤᱫ ᱢᱟᱹᱪᱤ ᱠᱟᱱ ᱛᱟᱦᱮᱸ ᱠᱟᱱᱟ᱾ ᱩᱱᱠᱩ ᱦᱚᱸ ᱱᱚᱰᱮ ᱟᱵᱚ ᱴᱷᱮᱡ ᱠᱷᱚᱱ ᱚᱠᱟᱴᱟᱜ ᱨᱚᱰᱚᱡ ᱠᱚᱪᱞᱚᱱ ᱨᱮᱭᱟᱜ ᱫᱷᱚᱱ ᱫᱩᱨᱤᱵᱽ ᱤᱫᱤᱜ ᱠᱟᱱ ᱛᱟᱦᱮᱸ ᱠᱟᱱᱟ, ᱩᱱᱠᱩ ᱚᱱᱟ ᱦᱤᱥᱟᱹ ᱠᱚ ᱧᱟᱢᱮᱫ ᱛᱟᱦᱮᱸ ᱠᱟᱱᱟ᱾ ᱚᱱᱟ ᱤᱭᱟᱹᱛᱮ ᱡᱤᱞ ᱦᱟᱹᱠᱩ ᱡᱚᱢ ᱥᱟᱱᱟ ᱠᱚ, ᱢᱮᱛᱟᱜ ᱢᱮ, ᱮᱠ ᱦᱟᱹᱠᱤ ᱦᱮᱡ ᱠᱟᱛᱮ ᱢᱮᱨᱚᱢ ᱠᱟᱱ, ᱵᱷᱤᱰᱤ ᱠᱟᱱ, ᱥᱤᱢ ᱠᱟᱱ, ᱡᱟᱦᱟᱱ ᱠᱟᱱ ᱡᱚᱡᱚᱢ ᱥᱟᱱᱟ ᱤᱫᱤ ᱠᱟᱱ ᱠᱷᱟᱡ ᱛᱩᱨᱟᱹᱛ ᱠᱚ ᱚᱨ ᱤᱫᱤᱭᱮᱫ ᱠᱚ ᱛᱟᱦᱮᱸ ᱠᱟᱱᱟ᱾ ᱟᱨ ᱚᱱᱠᱟ ᱫᱚ ᱚᱱᱟ ᱨᱮ ᱡᱟᱦᱟᱱ ᱫᱟᱢ ᱜᱮ ᱵᱟᱠᱚ ᱮᱢᱚᱜ ᱠᱟᱱ ᱛᱟᱦᱮᱸ ᱠᱟᱱᱟ᱾ ᱱᱚᱣᱟ ᱠᱚ ᱧᱮᱞ ᱞᱮᱠᱷᱟᱡ, ᱵᱮᱸᱜᱮᱫ ᱞᱮᱠᱷᱟᱡ, ᱵᱟᱲᱟᱭ ᱞᱮᱱᱠᱷᱟᱡ ᱟᱹᱰᱤ, ᱢᱮᱛᱟᱜ ᱢᱮ, ᱦᱤᱨᱠᱟᱹ ᱯᱟᱨᱠᱷᱟ ᱵᱩᱡᱷᱟᱹᱜ ᱠᱟᱱᱟ᱾ ᱛᱚ ᱛᱤᱱᱟᱹᱜ ᱠᱚ ᱯᱟᱯᱤᱥᱴᱷᱟ ᱦᱚᱲ ᱠᱚ ᱛᱟᱦᱮᱸ ᱠᱟᱱᱟ ᱚᱱᱟ ᱚᱠᱛᱚ ᱨᱮ᱾ ᱛᱚᱵᱮ ᱠᱷᱟᱡ ᱛᱮᱫᱚ ᱟᱵᱚᱨᱮᱱ ᱦᱚᱲ ᱠᱚ, ᱦᱟᱯᱲᱟᱢ ᱠᱚ ᱦᱟᱸᱰᱮ ᱱᱟᱰᱮ ᱠᱚ ᱫᱩᱲᱩᱵ ᱵᱟᱲᱟᱭ ᱠᱟᱱ ᱛᱟᱦᱮᱸ ᱠᱟᱱ ᱜᱮᱭᱟ 1855 ᱠᱚᱨᱮ ᱨᱟᱵᱟᱝ ᱫᱤᱱ ᱠᱚᱨᱮ᱾ ᱡᱮᱱ ᱠᱟᱛᱷᱟᱭ ᱟᱵᱚ ᱡᱟᱦᱟᱸ ᱞᱮᱠᱟᱛᱮ ᱵᱟᱝ ᱱᱩᱠᱩ ᱠᱷᱚᱡ ᱵᱟᱧᱪᱟᱣ ᱥᱮ ᱟᱡᱟᱫᱚᱜ ᱥᱮ ᱯᱷᱩᱨᱜᱟᱹᱞᱚᱜ ᱡᱟᱹᱨᱩᱲ ᱛᱟᱦᱮᱸ ᱠᱟᱱᱟ, ᱢᱮᱱᱠᱷᱟᱱ ᱵᱟᱠᱚ ᱟᱭ ᱩᱯᱟᱹᱭ ᱫᱟᱲᱮᱭᱟᱫᱟ᱾ ᱠᱚᱢᱤᱥᱚᱱᱟᱨ ᱠᱚ ᱟᱹᱰᱤ ᱥᱟᱺᱜᱤᱧ ᱠᱚ ᱛᱟᱦᱮᱸ ᱠᱟᱱᱟ, ᱢᱮᱱᱠᱷᱟᱱ ᱱᱚᱣᱟ ᱨᱮᱭᱟᱜ ᱠᱷᱚᱵᱚᱨ ᱩᱱᱠᱩ ᱴᱷᱮᱱ ᱤᱫᱤ ᱠᱟᱛᱮ ᱦᱚᱸ ᱱᱚᱣᱟ ᱨᱮᱭᱟᱜ, ᱢᱮᱛᱟᱜ ᱢᱮ, ᱥᱚᱢᱟᱫᱷᱟᱱ ᱵᱟᱝ ᱧᱟᱢ᱾ ᱪᱮᱫ ᱦᱩᱭᱱᱟ? ᱥᱚᱥᱤ ᱥᱮᱸᱫᱽᱨᱟᱭ ᱞᱮᱠᱟ ᱱᱚᱣᱟ ᱦᱩᱞ ᱞᱟᱹᱜᱤᱫ ᱛᱮ ᱠᱩᱨᱩᱢᱩᱴᱩ ᱟᱵᱚᱨᱮᱱ ᱦᱟᱯᱲᱟᱢ ᱠᱚᱠᱚ ᱛᱟᱦᱮᱸ ᱠᱟᱱᱟ, ᱪᱮᱫ ᱪᱮᱠᱟᱭ ᱩᱯᱟᱹᱭ ᱦᱩᱭᱩᱜᱼᱟ᱾ ᱟᱫᱚ ᱱᱚᱣᱟ ᱞᱟᱦᱟᱨᱮ, ᱢᱮᱛᱟᱜ ᱢᱮ, ᱥᱟᱨᱡᱚᱢ ᱰᱷᱟᱹᱨᱣᱟᱹ ᱟᱥᱮᱱ ᱠᱟᱛᱮ ᱟᱨ ᱴᱷᱩᱱᱠᱟᱹ ᱡᱟᱸᱜᱟ ᱨᱮ ᱛᱚᱞ ᱠᱟᱛᱮ ᱟᱨ ᱟᱲᱮ ᱯᱟᱥᱮ ᱨᱮᱱ ᱥᱟᱱᱟᱢ ᱡᱩᱣᱟᱹᱱ ᱠᱚ ᱡᱚᱛᱚ ᱵᱟᱵᱟ ᱠᱟᱱ, ᱜᱚᱜᱚ ᱠᱟᱱ ᱥᱮ ᱟᱨ ᱠᱟᱱ ᱠᱚ, ᱦᱩᱞᱜᱟᱹᱨᱤᱭᱟᱹ ᱠᱟᱱ ᱠᱚ, ᱢᱮᱛᱟᱜ ᱢᱮ, ᱡᱚᱛᱚ ᱢᱟᱦᱟᱱ ᱦᱚᱲ ᱠᱚᱣᱟᱜ ᱡᱟᱯᱟᱨᱟ ᱵᱷᱚᱜᱽᱱᱟᱰᱤ ᱢᱟᱨᱟᱝ ᱴᱟᱺᱰᱤ ᱨᱮ ᱦᱩᱭ᱾ ᱟᱨ ᱱᱚᱣᱟ ᱴᱟᱺᱰᱤ ᱨᱮ 30 ᱡᱩᱱ 1855 ᱚᱠᱟ ᱡᱟᱨᱣᱟ ᱦᱩᱭᱱᱟ, ᱱᱤᱛ ᱦᱚᱸᱵᱚᱱ ᱢᱟᱱᱟᱣ ᱮᱫᱟ᱾ ᱟᱨ ᱱᱚᱣᱟ ᱞᱟᱥᱟᱬᱦᱮᱫ ᱛᱮ ᱟᱭᱢᱟ ᱨᱮᱭᱟᱜ ᱵᱚᱱ ᱜᱟᱞᱢᱟᱨᱟᱣ ᱮᱫᱟ᱾ ᱫᱟᱨᱟᱭ ᱠᱟᱱ ᱫᱤᱱ ᱨᱮ ᱨᱮᱭᱟᱜ ᱞᱟᱹᱜᱤᱫ ᱵᱚᱱ ᱜᱟᱞᱢᱟᱨᱟᱣ ᱮᱫᱟ, ᱪᱮᱫ ᱞᱮᱠᱟᱛᱮ ᱟᱨᱦᱚᱸ ᱥᱚᱢᱟᱡᱽ ᱵᱚᱱ ᱨᱩᱠᱷᱤᱭᱟᱹ ᱫᱚᱦᱚᱭ ᱫᱟᱲᱮᱭᱟᱜᱼᱟ, ᱚᱱᱟ ᱨᱮᱭᱟᱜ ᱦᱚᱸᱵᱚᱱ ᱜᱟᱞᱢᱟᱨᱟᱣ ᱮᱫᱟ᱾ ᱟᱨ ᱱᱚᱣᱟ ᱞᱮᱠᱟ ᱡᱟᱭᱜᱟ ᱡᱟᱭᱜᱟ ᱛᱮ ᱟᱞᱟᱜᱽ ᱟᱞᱟᱜᱽ ᱞᱮᱠᱟᱱᱟᱜ ᱯᱨᱳᱜᱨᱟᱢ ᱵᱚᱱ ᱦᱩᱭ ᱦᱚᱪᱚᱭᱮᱫᱟ᱾ ᱚᱠᱟᱴᱟᱜ ᱫᱚ ᱟᱫᱚᱢ ᱯᱨᱳᱜᱨᱟᱢ ᱫᱚ ᱯᱨᱳᱜᱨᱟᱢ ᱯᱨᱳᱜᱨᱟᱢ ᱛᱮ ᱮᱴᱟᱜ ᱥᱮᱫ ᱵᱚᱱ ᱤᱫᱤ ᱠᱮᱫᱟ, ᱭᱟᱱᱤ ᱠᱤ ᱧᱤᱫᱟᱹ ᱡᱟᱛᱨᱟ, ᱵᱟᱝᱠᱷᱟᱡ ᱱᱚᱝᱠᱟᱱᱟᱜ ᱢᱤᱫᱴᱮᱱ ᱯᱨᱳᱜᱨᱟᱢ ᱠᱚᱦᱚᱸ ᱵᱚᱱ ᱦᱩᱭ ᱦᱚᱪᱚ ᱤᱫᱤᱭᱮᱫᱟ᱾ ᱢᱮᱱᱠᱷᱟᱱ ᱱᱚᱣᱟ ᱠᱚᱫᱚ ᱤᱧᱟᱹᱜ ᱵᱩᱡᱷᱟᱹᱣ ᱨᱮ ᱟᱹᱰᱤ ᱵᱟᱝ ᱥᱟᱹᱦᱤ ᱦᱩᱭ ᱫᱟᱲᱮ ᱠᱚᱜᱼᱟ᱾ ᱮᱱᱛᱮᱫ ᱟᱵᱚᱨᱮᱱ ᱦᱚᱲ ᱠᱚ ᱟᱵᱚᱣᱟᱜ ᱥᱚᱢᱟᱡᱽ ᱵᱟᱧᱪᱟᱣ ᱞᱟᱹᱜᱤᱫ ᱜᱮ ᱱᱩᱠᱩ ᱫᱚ ᱱᱚᱣᱟ ᱡᱟᱱ ᱥᱟᱵᱷᱟ, ᱢᱮᱛᱟᱜ ᱢᱮ, 30 ᱡᱩᱱ ᱨᱮ ᱪᱮᱫ ᱞᱮᱠᱟᱛᱮ ᱟᱵᱚ ᱫᱚ ᱟᱵᱚᱣᱟᱜ ᱥᱚᱢᱟᱡᱽ ᱵᱚᱱ ᱨᱩᱠᱷᱤᱭᱟᱹᱭᱟ, ᱡᱟᱭᱜᱟ ᱡᱚᱢᱤᱱ ᱵᱚᱱ ᱨᱩᱠᱷᱤᱭᱟᱹᱭᱟ, ᱢᱟᱹᱭ ᱫᱟᱹᱭ ᱛᱟᱠᱚᱣᱟᱜ ᱤᱡᱽᱡᱚᱛ ᱵᱚᱱ ᱨᱩᱠᱷᱤᱭᱟᱹᱭᱟ, ᱚᱱᱟ ᱞᱟᱹᱜᱤᱫ ᱜᱮ ᱱᱚᱣᱟ ᱠᱚ ᱯᱚᱱᱛᱷᱟ ᱯᱟᱞᱟᱱ ᱞᱮᱫ ᱛᱟᱦᱮᱸᱫ᱾ ᱢᱮᱱᱠᱷᱟᱱ ᱛᱮᱦᱮᱧ ᱱᱚᱝᱠᱟ ᱞᱮᱠᱟ ᱧᱤᱫᱟᱹ ᱢᱮᱞᱟ ᱱᱚᱣᱟ ᱡᱩᱫᱤ ᱵᱚᱱ ᱚᱨᱛᱷᱚᱱ ᱦᱚᱪᱚᱭᱟ ᱟᱨ ᱚᱱᱠᱟ ᱵᱚᱱ ᱩᱫᱩᱜᱟ, ᱛᱚᱵᱮ ᱛᱟᱦᱮᱸ ᱞᱮᱠᱷᱟᱡ ᱤᱡᱽᱡᱚᱛ ᱫᱚ ᱟᱵᱚ ᱛᱮᱜᱮ ᱵᱚᱱ ᱞᱩᱴ ᱠᱮᱫᱟ ᱟᱵᱚᱣᱟᱜ ᱥᱚᱢᱟᱡᱽ ᱨᱮ᱾ ᱮᱱᱛᱮ ᱱᱤᱛ ᱫᱚ ᱟᱵᱚ ᱫᱚ ᱩᱱᱟᱹᱜ ᱜᱟᱱ ᱵᱟᱵᱚᱱ ᱥᱟᱱᱛᱟᱲᱤ ᱫᱟᱲᱮᱭᱟᱜᱼᱟ ᱡᱮ ᱥᱚᱢᱟᱡᱽ ᱨᱮᱭᱟᱜ ᱵᱤᱫᱽᱨᱳᱦᱤ ᱦᱩᱭᱩᱜ ᱨᱮ, ᱥᱚᱢᱟᱡᱽ ᱵᱟᱹᱲᱤᱡᱚᱜ ᱨᱮ ᱟᱵᱚ ᱵᱚᱱ ᱨᱚᱠᱟᱣ᱾ ᱛᱚ ᱚᱱᱟ ᱤᱭᱟᱹᱛᱮ ᱵᱚᱞᱮ ᱱᱚᱣᱟ ᱢᱤᱫᱴᱮᱱ ᱵᱚᱞᱮ ᱵᱷᱩᱞ ᱥᱮᱫ ᱢᱚᱦᱰᱟᱣ ᱫᱟᱲᱮᱭᱟᱜᱼᱟ᱾ ᱢᱮᱱᱠᱷᱟᱱ ᱤᱧᱟᱹᱜ ᱢᱮᱱ ᱱᱚᱣᱟ ᱛᱟᱦᱮᱱ ᱠᱟᱱᱟ, ᱢᱟᱦᱟᱡᱚᱱ ᱠᱚ ᱟᱨ ᱚᱠᱚᱭ ᱯᱟᱹᱯᱤᱥᱴᱷᱟ ᱠᱚ ᱛᱟᱦᱮᱸ ᱠᱟᱱ, ᱩᱱᱠᱩ ᱢᱟᱹᱨᱠᱷᱩ ᱢᱟᱨᱟᱣ ᱠᱚ ᱞᱟᱹᱜᱤᱫ ᱢᱤᱫᱴᱤᱡ ᱟᱵᱚᱨᱮᱱ ᱦᱟᱯᱲᱟᱢ ᱠᱚᱣᱟᱜ ᱢᱤᱫᱴᱮᱱ ᱠᱚ ᱧᱮᱞ ᱧᱟᱢ ᱠᱮᱫᱟ, ᱚᱱᱟ ᱫᱚ ᱡᱟᱭᱜᱟ ᱡᱟᱭᱜᱟ ᱨᱮ ᱛᱟᱭᱱᱟᱛ ᱥᱟᱯᱲᱟᱣ ᱟᱠᱟᱱ ᱫᱮᱞᱟ ᱫᱤᱞᱤ ᱨᱮᱜᱮ, ᱢᱮᱛᱟᱜ ᱢᱮ, ᱠᱮᱱᱟᱨᱟᱢ ᱨᱮᱱ, ᱢᱮᱛᱟᱜ ᱢᱮ, ᱡᱟᱹᱞᱩᱣᱟᱹ ᱯᱷᱟᱹᱞᱩᱣᱟᱹ ᱠᱚᱫᱚ, ᱢᱮᱛᱟᱜ ᱢᱮ, ᱯᱤᱯᱨᱟᱹ ᱟᱛᱳ ᱠᱚ ᱫᱚᱠᱷᱚᱞ ᱠᱮᱫᱟ, ᱥᱮᱞᱜᱤ ᱯᱤᱯᱨᱟᱹ ᱠᱚ ᱫᱚᱠᱷᱚᱞ ᱞᱮᱫ ᱛᱟᱦᱮᱸ ᱠᱟᱱᱟ᱾ ᱟᱨ ᱚᱱᱟ, ᱢᱮᱛᱟᱜ ᱢᱮ, ᱟᱢᱜᱟᱪᱷᱤ ᱨᱮᱱ ᱜᱟᱹᱨᱵᱷᱩ ᱢᱟᱹᱡᱷᱤ ᱠᱚ ᱢᱟᱲᱟᱝ ᱨᱮᱠᱚ ᱛᱚᱞ ᱞᱮᱫᱟ᱾ ᱟᱨ ᱤᱱᱟᱹ ᱠᱟᱛᱮ ᱦᱟᱲᱢᱟ ᱫᱚᱥᱟᱨ ᱦᱤᱞᱳᱜ ᱠᱚ ᱥᱟᱵ ᱠᱮᱫᱮᱭᱟ, ᱛᱚᱞ ᱠᱮᱫᱮᱭᱟ ᱠᱚ᱾ ᱟᱡ ᱨᱮᱱ ᱜᱟᱹᱭ ᱰᱟᱝᱨᱟ ᱠᱚ ᱟᱹᱛᱤᱧ ᱨᱮᱠᱚ ᱛᱟᱦᱮᱸ ᱠᱟᱱ ᱚᱠᱛᱚ ᱟᱨ ᱠᱚ ᱥᱟᱵ ᱠᱮᱫᱮ ᱠᱷᱟᱡ ᱚᱱᱟ ᱥᱚᱥᱤ ᱥᱟᱵ ᱠᱚ ᱢᱮᱛᱟᱜ ᱢᱮ ᱱᱩᱠᱩ, ᱚᱠᱚᱭ ᱢᱮᱛᱟᱜ ᱢᱮ ᱫᱚᱨᱚᱜᱟ ᱥᱮᱫ ᱨᱮᱱ, ᱫᱚᱨᱚᱜᱟ ᱯᱟᱦᱴᱟ ᱨᱮᱱ ᱥᱮ ᱱᱩᱭ ᱠᱮᱱᱟᱨᱟᱢ ᱨᱮᱱ ᱡᱟᱹᱞᱩᱣᱟᱹ, ᱯᱟᱹᱞᱩᱣᱟᱹ ᱥᱮ ᱪᱟᱢᱪᱟᱜᱤᱨᱤ ᱠᱚᱫᱚ ᱠᱚ ᱠᱟᱹᱭᱛᱩᱠ ᱠᱮᱫᱟ᱾ ᱟᱨ ᱚᱱᱟ ᱪᱷᱟᱰᱟᱣ ᱞᱟᱹᱜᱤᱫ ᱜᱮ ᱢᱮᱛᱟᱜ ᱢᱮ ᱪᱟᱸᱫᱽᱨᱟᱭ, ᱞᱚᱠᱷᱚᱱ, ᱪᱟᱹᱢᱯᱟᱹᱭ ᱛᱟᱠᱚ ᱠᱚ ᱫᱟᱹᱲ ᱤᱫᱤ ᱞᱮᱫ ᱛᱟᱦᱮᱸ ᱠᱟᱱᱟ, ᱩᱱᱠᱩ ᱦᱚᱸᱠᱚ ᱛᱚᱞ ᱞᱮᱫ ᱠᱚ ᱛᱟᱦᱮᱸ᱾ ᱟᱨ ᱛᱚᱞ ᱠᱮᱠᱚ ᱠᱷᱟᱡ, ᱟᱨ ᱱᱚᱣᱟ ᱦᱩᱞ ᱫᱚ ᱢᱮᱛᱟᱜ ᱢᱮ ᱮᱱ ᱦᱤᱞᱳᱜ, ᱭᱟᱱᱤ ᱠᱤ 7 ᱡᱩᱞᱟᱭ 1855, ᱯᱟᱸᱪ ᱠᱟᱹᱴᱷᱤ ᱨᱮ ᱵᱟᱲᱮ ᱫᱟᱨᱮ ᱴᱷᱮᱡ ᱠᱷᱚᱡ ᱮᱦᱚᱵ ᱮᱱᱛᱮ ᱜᱚᱴᱟ ᱴᱚᱴᱷᱟ ᱢᱮᱛᱟᱜ ᱢᱮ ᱯᱟᱥᱱᱟᱣ ᱮᱱᱟ᱾ ᱴᱷᱟᱹᱭ ᱴᱷᱟᱹᱭ ᱠᱟᱡᱟᱠ ᱞᱟᱹᱲᱦᱟᱹᱭ ᱦᱩᱭᱱᱟ᱾ ᱟᱨ ᱥᱟᱜᱽᱨᱟᱢᱯᱩᱨ ᱨᱮᱭᱟᱜ ᱞᱟᱹᱲᱦᱟᱹᱭ ᱥᱮ ᱯᱤᱭᱟᱞᱟᱯᱩᱨ ᱨᱮᱭᱟᱜ ᱞᱟᱹᱲᱦᱟᱹᱭ, ᱟᱹᱰᱤ ᱩᱛᱟᱹᱨ ᱞᱟᱹᱲᱦᱟᱹᱭ ᱨᱮ ᱟᱹᱰᱤ ᱩᱛᱟᱹᱨ ᱦᱚᱲ ᱠᱚ ᱢᱟᱭᱟᱢ ᱠᱚ ᱟᱹᱛᱩ ᱤᱫᱤᱭᱮᱱᱟ᱾ ᱚᱱᱟᱨᱮ ᱢᱮᱛᱟᱜ ᱢᱮ ᱵᱷᱟᱜᱚᱞᱯᱩᱨ ᱨᱮᱱ ᱠᱚᱢᱤᱥᱚᱱᱟᱨ ᱥᱤ ᱮᱯᱷ ᱵᱚᱨᱚᱱ ᱛᱟᱦᱮᱸ ᱠᱟᱱᱟ ᱩᱱᱠᱩ ᱠᱚ ᱞᱟᱹᱲᱦᱟᱹᱭ ᱨᱮ᱾ ᱟᱨ ᱢᱮᱛᱟᱜ ᱢᱮ ᱱᱚᱣᱟ ᱢᱤᱞᱤᱴᱟᱨᱤ ᱠᱚᱣᱟᱜ ᱡᱤᱢᱟᱹᱫᱟᱨᱤ ᱨᱮ ᱨᱟᱡᱽᱢᱚᱦᱚᱞ ᱴᱚᱴᱷᱟ ᱨᱮ ᱚᱠᱚᱭᱮ ᱛᱟᱦᱮᱸ ᱠᱟᱱ ᱢᱮᱛᱟᱜ ᱢᱮ ᱮᱯᱷ ᱰᱟᱵᱽᱞᱤᱭᱩ ᱚᱨᱮᱧᱡᱽ, ᱢᱮᱱᱠᱷᱟᱱ ᱵᱟᱭ ᱨᱚᱠᱟᱣ ᱫᱟᱲᱮᱭᱟᱫᱟ᱾ ᱵᱟᱭ ᱢᱮᱛᱟᱜ ᱢᱮ ᱱᱚᱣᱟ ᱠᱚ ᱰᱟᱱᱴᱟᱣ ᱞᱟᱹᱜᱤᱫ ᱥᱮ ᱥᱟᱢᱵᱲᱟᱣ ᱞᱟᱹᱜᱤᱫ ᱠᱳᱥᱤᱥ ᱞᱮᱜᱟ ᱠᱮᱫᱟ, ᱢᱮᱱᱠᱷᱟᱱ ᱵᱟᱝ ᱠᱚ ᱫᱟᱲᱮᱭᱟᱫᱟ᱾ ᱪᱮᱫᱟᱜ? ᱟᱵᱚᱨᱮᱱ ᱦᱚᱲ ᱠᱚᱫᱚ ᱩᱱᱟᱹᱜ ᱠᱚ ᱨᱚᱥᱟᱣ ᱥᱟᱹᱛ ᱠᱟᱱ ᱛᱟᱦᱮᱸ ᱠᱟᱱᱟ, ᱟᱨ ᱩᱱᱟᱹᱜ ᱜᱮ ᱦᱚᱲ ᱠᱚᱫᱚ ᱠᱚ ᱮᱫᱽᱨᱮ ᱨᱟᱸᱜᱟᱣ ᱛᱮ ᱠᱚ ᱫᱩᱫᱽᱨᱟᱹᱣ ᱠᱟᱱ ᱛᱟᱦᱮᱸ ᱠᱟᱱᱟ, ᱢᱮᱱᱠᱷᱟᱱ ᱵᱟᱝ ᱜᱮᱠᱚ ᱨᱚᱠᱟᱣ ᱫᱟᱲᱮᱭᱟᱫᱟ᱾ ᱥᱚᱨᱠᱟᱨᱟᱜ ᱠᱟᱢ ᱠᱟᱡᱽ ᱜᱮ ᱩᱱᱠᱩᱭ ᱨᱚᱠᱟᱣ ᱫᱟᱲᱮᱭᱟᱫ ᱠᱚᱣᱟ᱾ ᱟᱨ ᱚᱱᱟ ᱤᱭᱟᱹᱛᱮ ᱩᱱᱠᱩ ᱡᱚᱛᱚ ᱟᱵᱚ ᱟᱹᱠᱷᱨᱩᱢ ᱦᱚᱪᱚ ᱠᱮᱫ ᱠᱚᱣᱟ ᱵᱚᱱ ᱥᱚᱨᱠᱟᱨᱟᱜ ᱠᱟᱢ ᱠᱟᱡᱽ ᱨᱮ ᱛᱤᱱᱟᱹᱜ ᱠᱚ ᱛᱟᱦᱮᱸ ᱠᱟᱱ ᱩᱱᱠᱩ ᱫᱚ᱾ ᱟᱨ ᱚᱱᱟ ᱛᱟᱭᱱᱚᱢ ᱱᱩᱠᱩ ᱫᱚ ᱦᱩᱫᱤᱥ ᱵᱤᱪᱟᱹᱨ ᱠᱮᱫᱟ ᱡᱮ ᱵᱟᱝ, ᱱᱩᱠᱩ ᱦᱚᱲ ᱦᱚᱯᱚᱱ ᱥᱮ ᱱᱩᱠᱩ ᱥᱟᱱᱛᱷᱟᱞ ᱥᱮ ᱱᱩᱠᱩ ᱢᱮᱛᱟᱜ ᱢᱮ ᱠᱟᱹᱞᱤ ᱥᱚᱱᱟ ᱢᱟᱱᱣᱟ ᱪᱮᱫ ᱪᱚᱝ ᱪᱮᱫ ᱵᱟᱝ ᱨᱮ ᱟᱵᱚ ᱫᱚᱵᱚᱱ ᱵᱷᱩᱞ ᱟᱠᱟᱫ ᱛᱟᱠᱚ ᱤᱭᱟᱹ ᱛᱮᱜᱮ ᱩᱱᱟᱹᱜ ᱛᱤᱨᱤᱯ ᱠᱚ ᱞᱟᱹᱲᱦᱟᱹᱭ ᱠᱟᱱᱟ᱾ ᱟᱨ ᱱᱚᱣᱟ ᱦᱩᱫᱤᱥ ᱵᱤᱪᱟᱹᱨ ᱠᱟᱛᱮ ᱠᱷᱟᱡ 1855 ᱨᱮᱭᱟᱜ 22 ᱰᱤᱥᱮᱢᱵᱚᱨ ᱦᱤᱞᱳᱜ ᱟᱨ ᱢᱮᱛᱟᱜ ᱢᱮ ᱱᱟᱣᱟ ᱡᱮᱞᱟ ᱭᱟᱱᱤ ᱥᱟᱱᱛᱟᱞ ᱯᱟᱨᱜᱟᱱᱟ ᱡᱮᱞᱟ ᱠᱚ ᱜᱷᱳᱥᱤᱛ ᱠᱮᱫᱟ ᱥᱮ ᱠᱚ ᱜᱷᱳᱥᱱᱟ ᱠᱮᱫᱟ, ᱡᱮᱢᱚᱱ ᱱᱚᱣᱟ ᱞᱟᱹᱲᱦᱟᱹᱭ ᱫᱚᱢᱲᱟ᱾ ᱟᱨ ᱚᱱᱟᱨᱮ ᱱᱟᱣᱟᱱᱤᱡ ᱠᱚᱢᱤᱥᱚᱱᱟᱨ ᱠᱚ ᱵᱮᱱᱟᱣ ᱠᱮᱫᱮᱭᱟ, ᱚᱠᱚᱭ ᱫᱚ ᱟᱥᱞᱮ ᱮᱰᱮᱱ᱾ ᱟᱥᱞᱮ ᱮᱰᱮᱱ ᱠᱚ ᱵᱮᱱᱟᱣ ᱠᱮᱫᱮ ᱠᱷᱟᱡ ᱠᱚᱢᱤᱥᱚᱱᱟᱨ ᱱᱟᱣᱟᱱᱤᱡ, ᱛᱚ ᱱᱟᱣᱟ ᱢᱤᱫᱴᱮᱱ ᱡᱮᱞᱟ ᱦᱟᱹᱴᱤᱧ ᱮᱱᱟ᱾ ᱛᱚᱵᱮ ᱥᱟᱱᱛᱟᱞ ᱦᱚᱯᱚᱱᱟᱜ ᱞᱟᱹᱲᱦᱟᱹᱭ ᱢᱟᱢᱩᱞᱤ ᱫᱚ ᱵᱟᱝ ᱠᱟᱱᱟ᱾ ᱡᱩᱫᱤ ᱱᱚᱣᱟ ᱞᱟᱹᱲᱦᱟᱹᱭ ᱨᱮ ᱟᱨ ᱵᱟᱝ ᱦᱩᱭ ᱞᱮᱱ ᱠᱷᱟᱡ ᱛᱮᱦᱮᱧ ᱚᱠᱚᱭ ᱵᱟᱲᱟᱭ ᱪᱚᱝ ᱱᱚᱣᱟ ᱯᱟᱨᱜᱟᱱᱟ ᱯᱨᱚᱛᱷᱟ ᱵᱟᱝ ᱫᱚ ᱱᱚᱣᱟ ᱢᱟᱹᱡᱷᱤ ᱯᱟᱨᱜᱟᱱᱟ ᱨᱮᱭᱟᱜ ᱵᱮᱵᱚᱥᱛᱷᱟ, ᱵᱟᱝ ᱫᱚ ᱟᱛᱳ ᱜᱟᱶᱛᱟ ᱨᱮᱭᱟᱜ ᱟᱪᱟᱨ ᱵᱤᱪᱟᱹᱨ, ᱵᱟᱝ ᱫᱚ ᱟᱵᱚᱣᱟᱜ ᱯᱚᱨᱚᱵᱽ ᱯᱚᱨᱵᱟᱥ ᱨᱮᱭᱟᱜ ᱜᱮ ᱥᱟᱨᱮᱡ ᱡᱚᱛᱚ ᱩᱠᱷᱲᱟᱹᱣ ᱢᱟᱨᱟᱣ ᱩᱛᱟᱹᱨ ᱠᱚᱜ ᱪᱚᱝ ᱪᱮᱫ ᱪᱚᱝ, ᱢᱮᱱᱠᱷᱟᱱ ᱩᱱᱠᱩᱣᱟᱜ ᱢᱤᱫᱴᱮᱱ ᱢᱟᱭᱟᱢ ᱵᱚᱦᱟᱭᱮᱱ ᱨᱮᱭᱟᱜ ᱵᱚᱫᱚᱞ ᱛᱮᱦᱮᱧ ᱫᱚ ᱱᱚᱣᱟ ᱵᱚᱱ ᱧᱟᱢ ᱟᱠᱟᱫᱟ᱾ ᱱᱤᱛᱚᱜ ᱟᱵᱚ ᱛᱟᱭᱱᱚᱢ ᱥᱮᱱᱟᱜ ᱞᱟᱹᱲᱦᱟᱹᱭ, ᱭᱟᱱᱤ ᱦᱤᱡᱩᱜ ᱠᱟᱱ ᱞᱟᱹᱜᱤᱫ ᱥᱟᱯᱲᱟᱣ ᱛᱟᱦᱮᱱ ᱟᱹᱰᱤ ᱡᱟᱹᱨᱩᱲ ᱠᱟᱱᱟ᱾ ᱱᱤᱛ ᱦᱚᱸ, ᱟᱨ ᱢᱮᱛᱟᱜ ᱢᱮ, ᱚᱱᱠᱟ ᱜᱮ ᱟᱹᱰᱤ ᱩᱛᱟᱹᱨ ᱨᱮᱭᱟᱜ ᱠᱚᱞᱟᱢ ᱨᱮ ᱢᱟᱹᱱᱢᱤ ᱵᱚᱱ ᱯᱷᱟᱸᱥᱟᱣ ᱤᱫᱤ ᱪᱟᱞᱟᱜ ᱠᱟᱱᱟ᱾ ᱡᱟᱭᱜᱟ ᱡᱟᱭᱜᱟ ᱨᱮᱵᱚᱱ ᱧᱮᱞ ᱞᱮᱠᱷᱟᱱ ᱱᱤᱛᱚᱜ ᱦᱚᱲ ᱠᱚ ᱟᱨᱦᱚᱸ ᱥᱮᱫᱟᱭ ᱞᱮᱠᱟ ᱛᱮᱱᱟᱜ ᱜᱚᱞᱟᱢ ᱞᱟᱹᱜᱤᱫ ᱠᱚ ᱡᱷᱟᱹᱞᱤ ᱤᱫᱤᱭ ᱠᱟᱱᱟ᱾ ᱟᱨ ᱟᱵᱚᱣᱟᱜ ᱤᱭᱩᱱᱤᱭᱚᱱ ᱵᱟᱝ ᱤᱭᱟᱹᱛᱮ, ᱟᱵᱚᱣᱟᱜ ᱥᱚᱝᱜᱚᱴᱷᱚᱱ ᱠᱚ, ᱩᱛᱟᱹᱱ ᱜᱟᱶᱛᱟ ᱠᱚ ᱵᱟᱹᱱᱩᱜ ᱤᱭᱟᱹᱛᱮ, ᱟᱭᱢᱟ ᱡᱟᱭᱜᱟ ᱨᱮ ᱱᱤᱛᱚᱜ ᱫᱚ ᱦᱚᱲ ᱠᱚᱫᱚ ᱟᱠᱚ ᱱᱤᱡᱮᱨ ᱛᱮ ᱪᱮᱫ ᱦᱚᱸ ᱵᱟᱠᱚ ᱪᱤᱠᱟᱹ ᱫᱟᱲᱮᱭᱟᱜ ᱠᱟᱱᱟ᱾ ᱮᱴᱟᱜ ᱦᱚᱲ ᱴᱷᱮᱱ ᱜᱚᱞᱟᱢ ᱠᱷᱟᱴᱟᱣ ᱠᱟᱛᱮ ᱜᱮ, ᱟᱨ ᱢᱮᱛᱟᱜ ᱢᱮ, ᱩᱱᱠᱩᱣᱟᱜ ᱡᱤᱭᱚᱱ ᱠᱚ ᱠᱷᱟᱸᱰᱟᱣᱮᱫ ᱠᱟᱱᱟ᱾ ᱢᱤᱫ ᱵᱤᱛᱟᱹ ᱞᱟᱡ ᱥᱩᱛᱩ ᱥᱩᱢᱩᱝ ᱡᱤᱣᱤ ᱱᱚᱣᱟ ᱥᱟᱢᱵᱲᱟᱣ ᱞᱟᱹᱜᱤᱫ ᱛᱮ, ᱢᱮᱛᱟᱜ ᱢᱮ, ᱟᱠᱚᱣᱟᱜ ᱢᱟᱱ ᱥᱚᱢᱢᱟᱱ ᱟᱹᱠᱷᱨᱤᱧ ᱠᱟᱛᱮ ᱡᱤᱭᱚᱱ ᱠᱚ ᱠᱷᱟᱸᱰᱟᱣᱮᱫ ᱠᱟᱱᱟ᱾ ᱢᱟ ᱫᱚ ᱥᱮᱧᱟᱜ ᱵᱚᱛᱚᱨ ᱛᱮᱵᱚᱱ ᱫᱟᱹᱲ ᱠᱮᱫᱟ᱾ ᱟᱨ ᱟᱵᱚ ᱢᱤᱫᱴᱮᱱ ᱢᱟᱹᱭ ᱜᱤᱫᱽᱨᱟᱹᱣᱟᱜ ᱤᱡᱽᱡᱚᱛ ᱵᱟᱧᱪᱟᱣ ᱞᱟᱹᱜᱤᱫ, ᱢᱮᱱᱠᱷᱟᱱ ᱱᱤᱛᱚᱜ ᱦᱟᱡᱟᱨ ᱢᱟᱱᱰᱚ ᱥᱮ ᱟᱵᱚᱣᱟᱜ ᱥᱚᱢᱟᱡᱽ ᱨᱮᱠᱚ ᱵᱚᱞᱚᱭᱮᱱᱟ ᱟᱨ ᱵᱟᱵᱚ ᱨᱩᱠᱷᱤᱭᱟᱹ ᱫᱟᱲᱮᱭᱟᱜ ᱠᱟᱱᱟ ᱟᱨ ᱵᱟᱵᱚᱱ ᱛᱤᱸᱜᱩ ᱫᱟᱨᱟᱢ ᱫᱟᱲᱮᱭᱟᱜ ᱠᱟᱱᱟ᱾ ᱱᱤᱛᱚᱜ ᱟᱵᱚ ᱥᱤᱫᱩ ᱠᱟᱹᱱᱦᱩ ᱛᱟᱠᱚ ᱞᱟᱹᱲᱦᱟᱹᱭ ᱠᱟᱱᱟ, ᱡᱤᱣᱤ ᱠᱚ ᱟᱞᱟᱭ ᱠᱟᱱ, ᱢᱟᱭᱟᱢ ᱠᱚ ᱟᱹᱛᱩ ᱠᱮᱫ, ᱢᱟᱭᱟᱢ ᱜᱟᱰᱟ ᱟᱹᱛᱩᱭᱮᱫ, ᱢᱮᱱᱠᱷᱟᱱ ᱱᱚᱣᱟ ᱡᱟᱭᱜᱟ ᱡᱚᱢᱤ ᱵᱟᱧᱪᱟᱣ ᱞᱟᱹᱜᱤᱫ ᱛᱮᱦᱮᱧ ᱫᱚ ᱦᱟᱡᱟᱨ ᱦᱟᱡᱟᱨ ᱡᱟᱭᱜᱟ ᱡᱚᱢᱤ ᱩᱠᱷᱲᱟᱹᱣ ᱢᱟᱨᱟᱣ ᱤᱫᱤ ᱠᱟᱱᱟ, ᱮᱱᱛᱮ ᱨᱮᱦᱚᱸ ᱵᱟᱵᱚᱱ ᱵᱟᱧᱪᱟᱣ ᱫᱟᱲᱮᱭᱟᱜ ᱠᱟᱱᱟ᱾ ᱡᱟᱭᱜᱟ ᱡᱚᱢᱤ ᱱᱤᱞᱟᱹᱢ ᱪᱟᱞᱟᱜ ᱠᱟᱱᱟ, ᱵᱩᱨᱩ ᱵᱚᱰᱜᱚᱡ ᱡᱚᱛᱚ ᱞᱟᱹᱫᱩᱲ ᱪᱟᱞᱟᱜ ᱠᱟᱱᱟ, ᱢᱮᱱᱠᱷᱟᱱ ᱵᱟᱵᱚᱱ ᱪᱮᱠᱟ ᱫᱟᱲᱮᱭᱟᱜ ᱠᱟᱱᱟ᱾ ᱟᱹᱰᱤ ᱩᱛᱟᱹᱨ ᱟᱵᱚ ᱴᱷᱮᱱ ᱚᱞ ᱯᱟᱲᱦᱟᱣ ᱨᱮᱭᱟᱜ ᱱᱤᱡᱚᱨ ᱢᱮᱱᱟᱜ ᱦᱩᱭ ᱫᱟᱲᱮᱭᱟᱜᱼᱟ, ᱢᱮᱱᱠᱷᱟᱱ ᱟᱫᱚᱢ ᱠᱚᱫᱚ ᱵᱚᱱ ᱚᱞ ᱯᱟᱲᱦᱟᱣ ᱟᱠᱟᱱ ᱜᱮᱭᱟ, ᱮᱱᱛᱮ ᱨᱮᱦᱚᱸ ᱱᱚᱣᱟ ᱨᱩᱠᱷᱤᱭᱟᱹ ᱞᱟᱹᱜᱤᱫ ᱵᱟᱵᱚᱱ ᱫᱟᱲᱮᱭᱟᱜ ᱠᱟᱱᱟ᱾ ᱟᱫᱚ ᱱᱚᱣᱟ ᱦᱩᱞ ᱢᱟᱦᱟ ᱢᱟᱱᱟᱣ ᱞᱟᱥᱟᱲᱦᱮᱫ ᱛᱮ ᱡᱩᱢᱤᱫᱚᱜ, ᱡᱟᱜᱽᱣᱟᱨᱚᱜ ᱟᱨ ᱫᱟᱨᱟᱭ ᱠᱟᱱ ᱞᱟᱹᱜᱤᱫ ᱥᱟᱯᱲᱟᱣ ᱟᱹᱰᱤ ᱡᱟᱹᱨᱩᱲ ᱠᱟᱱᱟ᱾ ᱮᱠᱮᱱ ᱠᱷᱟᱹᱞᱤ ᱵᱚᱪᱷᱚᱨ ᱨᱮ ᱱᱚᱣᱟ ᱢᱟᱦᱟ ᱢᱟᱱᱟᱣ ᱢᱚᱛᱚ ᱟᱨ ᱠᱷᱟᱹᱞᱤ ᱵᱤᱱᱛᱤ ᱵᱟᱠᱷᱮᱬ ᱢᱚᱛᱚ, ᱯᱨᱚᱪᱟᱨ ᱯᱨᱚᱥᱟᱨ ᱢᱚᱛᱚ ᱟᱨ ᱢᱮᱛᱟᱜ ᱢᱮ, ᱟᱨ ᱞᱟᱹᱴᱩ ᱞᱟᱹᱴᱩ ᱢᱟᱭᱤᱠ ᱞᱟᱜᱟᱣ ᱠᱟᱛᱮ ᱞᱟᱹᱞᱟᱹᱭ ᱢᱚᱛᱚ ᱫᱚ ᱵᱟᱝ ᱢᱩᱪᱟᱹᱫ᱾ ᱱᱤᱛᱚᱜ ᱥᱟᱯᱲᱟᱣ ᱨᱮᱭᱟᱜ ᱥᱮ ᱱᱤᱛᱚᱜ ᱦᱚᱸ ᱟᱵᱚ ᱥᱟᱨᱮᱡ ᱟᱠᱟᱱᱟ ᱚᱠᱛᱚ ᱨᱮᱭᱟᱜ ᱛᱤᱸᱜᱩ ᱫᱟᱨᱟᱢ ᱟᱨ ᱵᱟᱧᱪᱟᱣ ᱨᱮᱭᱟᱜ ᱟᱹᱰᱤ ᱡᱟᱹᱨᱩᱲ ᱢᱮᱱᱟᱜ ᱛᱟᱵᱚᱱᱟ᱾ ᱱᱚᱣᱟ ᱢᱮᱱ ᱠᱟᱛᱮ ᱛᱮᱦᱮᱧᱟᱜ ᱱᱚᱣᱟ ᱦᱩᱞ ᱢᱟᱦᱟ ᱞᱟᱥᱟᱲᱦᱮᱫ ᱛᱮ ᱱᱚᱣᱟ ᱵᱷᱤᱰᱤᱭᱳ ᱥᱟᱯᱲᱟᱣ ᱞᱮᱱᱟ᱾ ᱡᱚᱛᱚ ᱠᱚᱜᱮ ᱟᱨ ᱢᱤᱫ ᱫᱚᱢ ᱟᱞᱮ ᱥᱮᱫ ᱠᱷᱚᱱ ᱦᱩᱞ ᱡᱚᱦᱟᱨ᱾ ᱡᱚᱦᱟᱨ᱾